ᱡᱮ ᱟᱵᱚᱨᱤᱱ ᱟᱹᱰᱤ ᱜᱟᱱ ᱦᱚᱲ ᱟᱸᱫᱷᱟ ᱯᱟᱹᱛᱭᱟᱹᱣ ᱞᱮᱠᱟᱛᱮ JMM ᱥᱟᱞᱟᱜ ᱠᱚ ᱦᱟᱹᱢᱵᱩᱫ ᱟᱠᱟᱱᱟ᱾ ᱩᱱᱠᱩ ᱦᱚᱸ ᱱᱚᱣᱟ ᱯᱩᱛᱞᱟ ᱫᱚᱦᱚᱱ ᱠᱟᱨᱡᱚᱠᱨᱚᱢ ᱦᱩᱭᱩᱜ ᱠᱟᱱ ᱠᱷᱟᱱ ᱪᱤᱱᱛᱟᱹ ᱨᱮᱠᱚ ᱧᱩᱨᱩᱜ ᱠᱟᱱᱟ ᱡᱮ ᱪᱮᱫᱟᱜ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱦᱚᱲ ᱠᱟᱹᱢᱤᱭᱟᱹ ᱠᱚ ᱯᱩᱛᱞᱟ ᱫᱟᱦᱟᱱ ᱠᱚ ᱦᱩᱭᱮᱜᱼᱟ᱾ ᱟᱫᱚ ᱯᱩᱛᱞᱟ ᱫᱟᱦᱟᱱ ᱛᱟᱭᱚᱢ ᱨᱮ ᱟᱵᱚᱣᱟᱜ ᱢᱚᱬᱮ ᱜᱚᱴᱮᱡ ᱢᱩᱫᱽᱫᱟ ᱢᱮᱱᱟᱜᱼᱟ᱾ ᱱᱚᱢᱵᱚᱨ ᱞᱟᱹᱭ ᱠᱮᱜᱼᱟ ᱡᱮ ᱦᱚᱞᱟ ᱡᱷᱟᱲᱠᱷᱚᱸᱰ ᱥᱚᱨᱠᱟᱨ ᱦᱮᱢᱟᱱᱛ ᱥᱚᱨᱮᱱᱟᱜ ᱯᱩᱛᱞᱟ ᱫᱚᱦᱚᱱ ᱵᱟᱨᱤᱯᱟᱫᱟ ᱨᱮᱠᱚ ᱦᱩᱭ ᱠᱮᱜᱼᱟ᱾ ᱟᱫᱚ ᱤᱧ ᱥᱮᱫ ᱠᱷᱚᱡ, ᱟᱵᱚ ᱥᱮᱫ ᱠᱷᱚᱡ ᱱᱩᱠᱩ ᱥᱟᱱᱟᱢ ᱠᱚ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱱᱚᱣᱟ ᱯᱩᱛᱞᱟ ᱫᱟᱦᱟᱱ ᱛᱮ ᱵᱟᱨᱭᱟ ᱡᱤᱱᱤᱥ ᱱᱤᱛ ᱦᱩᱭᱩᱜ ᱠᱟᱱᱟ᱾ ᱢᱤᱫᱴᱟᱝ ᱫᱚ ᱦᱮᱢᱟᱱᱛ ᱥᱚᱨᱮᱱ ᱪᱮ ᱡᱷᱟᱲᱠᱷᱚᱸᱰ ᱥᱚᱨᱠᱟᱨ ᱪᱮ JMM party ᱟᱨ ᱩᱱᱤ ᱨᱤᱱ ᱚᱱᱫᱷᱚ ᱵᱷᱚᱠᱛᱚ ᱠᱚ, ᱱᱚᱣᱟᱛᱮ ᱟᱵᱚ ᱵᱚ ᱡᱟᱜᱣᱟᱨᱮᱫ ᱠᱚᱣᱟ ᱡᱮ ᱥᱚᱢᱟᱡᱽ ᱞᱟᱹᱜᱤᱫ, ᱫᱤᱥᱚᱢ ᱞᱟᱹᱜᱤᱫ ᱠᱚ ᱠᱟᱹᱢᱤ ᱢᱟ᱾ ᱟᱨ ᱫᱚᱥᱟᱨ ᱫᱚ ᱦᱩᱭᱩᱜ ᱠᱟᱱᱟ ᱡᱮ ᱟᱵᱚᱨᱤᱱ ᱟᱹᱰᱤ ᱜᱟᱱ ᱦᱚᱲ ᱟᱸᱫᱷᱟ ᱯᱟᱹᱛᱭᱟᱹᱣ ᱞᱮᱠᱟᱛᱮ JMM ᱥᱟᱞᱟᱜ ᱠᱚ ᱦᱟᱹᱢᱵᱩᱫ ᱟᱠᱟᱱᱟ᱾ ᱩᱱᱠᱩ ᱦᱚᱸ ᱱᱚᱣᱟ ᱯᱩᱛᱞᱟ ᱫᱚᱦᱚᱱ ᱠᱟᱨᱡᱚᱠᱨᱚᱢ ᱦᱩᱭᱩᱜ ᱠᱟᱱ ᱠᱷᱟᱱ ᱪᱤᱱᱛᱟᱹ ᱨᱮᱠᱚ ᱧᱩᱨᱩᱜ ᱠᱟᱱᱟ ᱡᱮ ᱪᱮᱫᱟᱜ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱦᱚᱲ ᱠᱟᱹᱢᱤᱭᱟᱹ ᱠᱚ ᱯᱩᱛᱞᱟ ᱫᱟᱦᱟᱱ ᱠᱚ ᱦᱩᱭᱮᱜᱼᱟ᱾ ᱟᱫᱚ ᱯᱩᱛᱞᱟ ᱫᱟᱦᱟᱱ ᱛᱟᱭᱚᱢ ᱨᱮ ᱟᱵᱚᱣᱟᱜ ᱢᱚᱬᱮ ᱜᱚᱴᱮᱡ ᱢᱩᱫᱽᱫᱟ ᱢᱮᱱᱟᱜᱼᱟ᱾ ᱱᱚᱢᱵᱚᱨ 1, ᱥᱤᱫᱩ ᱢᱩᱨᱢᱩ ᱵᱚᱝᱥᱚᱡᱽ ᱨᱤᱱᱤᱡ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ᱾ ᱪᱮᱫᱟᱜ ᱦᱮᱢᱟᱱᱛ ᱥᱚᱨᱮᱱ CBI ᱡᱟᱸᱪ ᱨᱮᱭᱟᱜ ᱚᱱᱩᱥᱚᱝᱥᱟ ᱵᱷᱟᱨᱚᱛ ᱥᱚᱨᱠᱟᱨ ᱴᱷᱮᱱ ᱵᱟᱭ ᱠᱩᱞᱮᱜᱼᱟ? ᱫᱚᱥᱟᱨ, ᱪᱮᱫᱟᱜ ᱥᱟᱨᱱᱟ ᱫᱷᱚᱨᱚᱢ ᱠᱳᱰ ᱨᱮᱭᱟᱜ ᱚᱱᱩᱥᱚᱝᱥᱟ ᱦᱚᱸ ᱵᱷᱟᱨᱚᱛ ᱥᱚᱨᱠᱟᱨ ᱴᱷᱮᱱ ᱵᱟᱭ ᱠᱩᱞᱮᱜᱼᱟ? ᱛᱮᱥᱟᱨ, ᱪᱮᱫᱟᱜ ᱥᱟᱱᱛᱟᱞᱤ ᱵᱷᱟᱥᱟ ᱡᱷᱟᱲᱠᱷᱚᱸᱰ ᱨᱮᱭᱟᱜ ᱨᱟᱡᱽ ᱵᱷᱟᱥᱟ ᱵᱮᱱᱟᱣ ᱞᱟᱹᱜᱤᱫ ᱵᱟᱭ ᱜᱷᱳᱥᱱᱟᱭᱮᱜᱼᱟ? ᱪᱳᱣᱛᱷᱟ, ᱪᱮᱫᱟᱜ ᱡᱷᱟᱲᱠᱷᱚᱸᱰ ᱨᱮ ᱚᱞ ᱯᱟᱲᱦᱟᱣ ᱟᱹᱫᱤᱵᱟᱹᱥᱤ ᱠᱚ ᱱᱚᱠᱨᱤ ᱠᱚ ᱧᱟᱢ ᱢᱟ, ᱚᱱᱟ ᱞᱟᱹᱜᱤᱫ ᱡᱷᱟᱲᱠᱷᱚᱸᱰᱤ ᱰᱚᱢᱤᱥᱟᱭᱤᱞ ᱪᱮ 1932 ᱠᱷᱟᱛᱤᱭᱟᱱ ᱵᱟᱭ ᱞᱟᱹᱜᱩᱭᱮᱜᱼᱟ? ᱟᱨ ᱯᱟᱸᱪᱣᱟ ᱱᱟᱢᱵᱟᱨ ᱠᱟᱱᱟ ᱡᱮ ᱪᱮᱫᱟᱜ ᱥᱤᱫᱩ ᱢᱩᱨᱢᱩ ᱵᱚᱝᱥᱚᱡᱽ ᱟᱨ ᱵᱤᱨᱥᱟ ᱢᱩᱱᱰᱟ ᱵᱚᱝᱥᱚᱡᱽ ᱠᱚ ᱞᱟᱹᱜᱤᱫ ᱡᱟᱭᱡᱩᱜᱽ ᱩᱱᱠᱩᱣᱟᱜ ᱥᱩᱨᱚᱠᱪᱷᱟ, ᱥᱚᱢᱨᱤᱫᱷᱤ, ᱱᱮᱭᱟᱭ ᱠᱚ ᱧᱟᱢ ᱢᱟ, ᱵᱟᱨᱭᱟ ᱴᱨᱟᱥᱴ ᱪᱮᱫᱟᱜ ᱵᱟᱭ ᱵᱮᱱᱟᱣᱮᱫᱼᱟ? ᱟᱨ ᱯᱨᱚᱛᱮᱠ ᱴᱨᱟᱥᱴ ᱨᱮ 100 ᱠᱟᱨᱳᱲ ᱴᱟᱠᱟ ᱪᱮᱫᱟᱜ ᱵᱟᱭ ᱮᱢᱮᱫᱼᱟ? ᱟᱫᱚ ᱱᱚᱣᱟ ᱞᱟᱹᱜᱤᱫ ᱛᱮ ᱤᱧ ᱫᱚ ᱱᱚᱣᱟᱧ ᱢᱮᱱᱟ ᱡᱮ ᱱᱤᱛ ᱫᱚ ᱜᱚᱴᱟ ᱯᱟᱲᱟ ᱱᱚᱣᱟ ᱯᱩᱛᱞᱟ ᱫᱟᱦᱟᱱ ᱠᱟᱨᱡᱚᱠᱨᱚᱢ ᱦᱩᱭᱩᱜ ᱢᱟ᱾ ᱟᱨ ᱠᱷᱟᱥ ᱠᱟᱨ ᱟᱹᱛᱩ ᱫᱤᱥᱚᱢ ᱨᱮ ᱡᱟᱦᱟᱸ ᱦᱟᱴ ᱠᱚ ᱦᱩᱭᱩᱜ ᱠᱟᱱᱟ, ᱚᱱᱟ ᱦᱟᱴ ᱥᱩᱨ ᱨᱮ ᱦᱩᱭᱩᱜ ᱢᱟ᱾ ᱤᱱᱟᱹᱠᱷᱟᱱ ᱟᱹᱰᱤ ᱜᱟᱱ ᱦᱚᱲ ᱠᱚ ᱪᱮᱫᱟ ᱡᱮ ᱨᱟᱡᱽᱱᱤᱛᱤ ᱢᱟᱱᱮ ᱪᱮᱫ, ᱥᱚᱨᱠᱟᱨ ᱢᱟᱱᱮ ᱪᱮᱫ, ᱟᱨ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱢᱟᱱᱮ ᱪᱮᱫ᱾ ᱛᱚ ᱱᱚᱣᱟ ᱤᱧ ᱥᱮᱫ ᱠᱷᱚᱱ ᱛᱮᱦᱮᱧ ᱱᱚᱢᱵᱚᱨ 1 ᱠᱟᱛᱷᱟ, ᱱᱟᱨᱟᱭᱚᱱ ᱢᱩᱨᱢᱩ ᱟᱨ ᱟᱡ ᱥᱟᱞᱟᱜ ᱥᱮᱞᱮᱫ ᱟᱠᱟᱱ ᱟᱵᱚᱨᱤᱱ ᱥᱟᱱᱟᱢ ᱠᱟᱹᱢᱤᱭᱟᱹ ᱠᱚ ᱤᱧ ᱥᱮᱫ ᱠᱷᱚᱱ, ᱟᱵᱚ ᱥᱮᱫ ᱠᱷᱚᱱ ᱟᱹᱰᱤ ᱜᱩᱱ ᱢᱟᱱᱟᱣ ᱥᱟᱨᱦᱟᱣ᱾ ᱫᱚᱥᱟᱨ ᱠᱟᱛᱷᱟ, ᱤᱧ ᱟᱯᱮ ᱛᱟᱞᱟᱨᱮ ᱛᱮᱦᱮᱧ ᱵᱟᱝᱠᱟ ᱵᱩᱨᱩ ᱥᱟᱨᱱᱟ ᱫᱷᱚᱨᱚᱢ ᱥᱚᱢᱢᱮᱞᱚᱱ, ᱡᱟᱦᱟᱸ 8 ᱢᱟᱨᱪ 2020 ᱥᱟᱞ ᱨᱮ ᱯᱚᱴᱚᱢᱵᱮᱰᱟ, ᱵᱚᱦᱚᱞᱫᱟ ᱵᱞᱚᱠ, ᱢᱚᱭᱩᱨᱵᱷᱚᱸᱡᱽ, ᱩᱲᱤᱥᱥᱟ ᱨᱮ ᱦᱩᱭ ᱞᱮᱱᱟ, ᱚᱱᱟ ᱠᱟᱛᱷᱟ ᱤᱧ ᱟᱯᱮ ᱛᱷᱚᱲᱟ ᱞᱟᱹᱭ ᱥᱟᱱᱟᱧ ᱠᱟᱱᱟ᱾ ᱚᱱᱟ ᱢᱤᱴᱤᱝ ᱨᱮ ᱡᱟᱦᱟᱸ ᱠᱟᱹᱲᱩᱨᱟᱢ ᱢᱩᱨᱢᱩ, ᱥᱩᱱᱫᱚᱨ ᱢᱳᱦᱚᱱ ᱢᱩᱨᱢᱩ, ᱱᱚᱨᱮᱱᱫᱨᱚ ᱦᱮᱢᱵᱨᱚᱢ, ᱢᱟᱞᱦᱚ ᱢᱟᱨᱰᱤ, ᱢᱟᱜᱟᱛ ᱵᱮᱥᱨᱟ, ᱢᱚᱦᱮᱱᱫᱚᱨ ᱴᱩᱰᱩ ᱟᱨ ᱟᱹᱰᱤ ᱜᱟᱱ ᱟᱵᱚᱨᱤᱱ ᱠᱟᱹᱢᱤᱭᱟᱹ ᱠᱚᱠᱚ ᱥᱟᱯᱲᱟᱣ ᱞᱟᱜᱼᱟ, ᱚᱸᱰᱮ ᱢᱤᱫᱴᱟᱝ ᱚᱫᱽᱵᱷᱩᱛ ᱱᱟᱣᱟ ᱥᱟᱢᱟᱡᱤᱠ ᱯᱚᱨᱤᱵᱚᱨᱛᱚᱱ ᱨᱮᱭᱟᱜ ᱜᱷᱚᱴᱱᱟ ᱟᱨ ᱯᱚᱨᱤᱪᱚᱭ ᱥᱟᱢᱟᱝ ᱮᱱᱟ᱾ ᱚᱱᱟ ᱫᱚ ᱱᱚᱣᱟ, ᱥᱚᱢᱟᱭ ᱵᱟᱥᱠᱮ, ᱡᱟᱦᱟᱸᱭ ᱨᱟᱢᱜᱟᱲ ᱟᱹᱛᱩ ᱟᱨ ᱵᱚᱦᱚᱞᱫᱟ ᱵᱞᱚᱠ, ᱩᱱᱤᱭᱟᱜ ᱚᱲᱟᱜ ᱨᱮ 21-22 ᱯᱷᱮᱵᱽᱨᱩᱣᱟᱨᱤ 2020, ᱟᱨ ᱡᱷᱟᱲᱩ ᱢᱟᱨᱰᱤ, ᱡᱚᱥᱯᱩᱨ ᱟᱹᱛᱩ, ᱵᱚᱦᱚᱞᱫᱟ ᱵᱞᱚᱠ, ᱩᱱᱤᱭᱟᱜ ᱚᱲᱟᱜ ᱨᱮᱦᱚᱸ 24-25 ᱯᱷᱮᱵᱽᱨᱩᱣᱟᱨᱤ 2020 ᱥᱟᱞ ᱨᱮ ᱱᱟᱣᱟ ᱞᱮᱠᱟ ᱵᱷᱟᱸᱰᱟᱱ ᱩᱢᱩᱜ ᱦᱩᱭᱮᱱᱟ᱾ ᱚᱱᱟ ᱫᱚ ᱱᱚᱣᱟ ᱡᱮ ᱵᱤᱱᱟᱹ ᱦᱟᱺᱰᱤ ᱯᱟᱹᱨᱣᱟᱹ ᱛᱮ ᱟᱨ ᱵᱤᱱᱟᱹ ᱨᱩᱢ ᱰᱟᱠᱟᱣ ᱛᱮ᱾ ᱱᱚᱣᱟ ᱛᱮ ᱟᱹᱰᱤ ᱠᱚᱢ ᱥᱚᱢᱚᱭ ᱨᱮ ᱱᱚᱣᱟ ᱠᱟᱹᱢᱤ ᱦᱩᱭᱮᱱᱟ, ᱟᱹᱰᱤ ᱠᱚᱢ ᱠᱷᱚᱨᱪᱟ ᱨᱮ ᱱᱚᱣᱟ ᱠᱟᱹᱢᱤ ᱦᱩᱭᱮᱱᱟ, ᱟᱨ ᱦᱟᱺᱰᱤ ᱧᱩ ᱠᱟᱛᱮ ᱵᱩᱞ ᱠᱟᱛᱮ ᱱᱮᱭᱟᱣ ᱫᱟᱯᱟᱞ ᱡᱟᱦᱟᱱᱟᱜ ᱵᱟᱭ ᱦᱩᱭ ᱞᱮᱱᱟ᱾ ᱢᱮᱱᱠᱷᱟᱱ ᱱᱚᱣᱟ ᱠᱟᱛᱷᱟ ᱯᱟᱥᱱᱟᱣ ᱮᱱ ᱠᱷᱟᱱ ᱟᱥᱮᱠᱟ ᱨᱤᱱᱤᱡ ᱩᱲᱤᱥᱥᱟ ᱥᱮᱠᱨᱮᱴᱟᱨᱤ ᱞᱟᱹᱭᱩᱜ ᱠᱟᱱᱟᱭ ᱥᱩᱱᱫᱚᱨ ᱢᱳᱦᱚᱱ ᱦᱮᱢᱵᱨᱚᱢ, ᱡᱟᱦᱟᱸᱭ ᱡᱟᱢᱫᱟ ᱵᱞᱚᱠ ᱨᱟᱭᱨᱚᱝᱯᱩᱨ ᱥᱩᱨ, ᱩᱱᱤ ᱱᱚᱣᱟᱭ ᱵᱤᱨᱳᱫᱷ ᱠᱮᱜᱼᱟ᱾ ᱟᱫᱚ ᱤᱧ ᱟᱯᱮ ᱥᱟᱢᱟᱝ ᱨᱮ ᱱᱚᱣᱟ ᱠᱟᱛᱷᱟ ᱞᱟᱹᱭ ᱨᱮᱭᱟᱜ ᱩᱫᱽᱫᱮᱥᱥᱚ ᱫᱚ, ᱱᱤᱛ ᱦᱚᱸ ᱟᱵᱚ ᱛᱟᱞᱟᱨᱮ ᱛᱤᱱᱟᱹᱜ ᱜᱟᱱ ᱦᱚᱲ ᱥᱚᱝᱜᱚᱴᱷᱚᱱ ᱧᱩᱛᱩᱢ ᱛᱮ ᱟᱵᱚᱨᱤᱱ ᱦᱚᱲ ᱥᱮᱫᱟᱭ ᱡᱩᱜᱽ ᱨᱮᱜᱮ ᱫᱚᱦᱚ ᱥᱟᱱᱟᱭᱮᱫ ᱠᱚᱣᱟ, ᱡᱮ ᱨᱩᱢᱩᱜ ᱨᱮᱜᱮ ᱵᱚ ᱛᱟᱦᱮᱱ ᱢᱟ, ᱵᱩᱞᱩᱜ ᱨᱮᱜᱮ, ᱰᱟᱹᱱ ᱧᱟᱢ, ᱯᱟᱨᱚᱱ ᱨᱮ, ᱰᱟᱸᱰᱚᱢ ᱨᱮ ᱟᱨ ᱦᱤᱥᱟᱹ ᱥᱩᱭᱟᱹ ᱨᱮᱜᱮ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱱᱤᱛ ᱱᱟᱣᱟ ᱞᱮᱠᱟᱱᱟᱜ ᱠᱟᱹᱢᱤ ᱦᱚᱨᱟᱭ ᱥᱟᱵ ᱟᱠᱟᱫᱼᱟ ᱟᱨ ᱱᱚᱣᱟ ᱱᱤᱛ ᱥᱟᱸᱜᱮ ᱦᱚᱲ ᱠᱚ ᱠᱩᱥᱤᱭᱟᱜ ᱠᱟᱱᱟ᱾ ᱱᱚᱣᱟ ᱜᱷᱚᱴᱚᱱᱟ ᱯᱚᱨᱮ ᱜᱮ ᱠᱟᱲᱩᱨᱟᱢ ᱢᱩᱨᱢᱩ, ᱡᱟᱦᱟᱸᱭ ᱩᱲᱤᱥᱥᱟ ᱯᱚᱱᱚᱛ ᱯᱟᱨᱜᱟᱱᱟ ᱠᱟᱱᱟᱭ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱢᱤᱫᱴᱟᱝ ᱜᱟᱹᱠᱷᱩᱲ ᱜᱚᱢᱠᱮ ᱠᱟᱱᱟᱭ, ᱨᱟᱭᱨᱚᱝᱯᱩᱨ ᱡᱳᱱ ᱨᱤᱱᱤᱡ ᱡᱳᱱᱟᱞ ᱦᱮᱰ ᱦᱚᱸ ᱠᱟᱱᱟᱭ, ᱩᱱᱤ 10ᱴᱤ ᱯᱨᱚᱥᱱᱚ ᱵᱤᱪᱟᱹᱨ ᱞᱟᱹᱜᱤᱫ ᱟᱵᱚ ᱛᱟᱞᱟᱨᱮ ᱮᱯᱨᱤᱞ ᱢᱟᱥ ᱨᱮ ᱥᱟᱢᱟᱝ ᱞᱟᱜᱼᱟᱭ 2020 ᱨᱮᱜᱮ᱾ ᱯᱟᱹᱦᱤᱞᱟ ᱯᱨᱚᱥᱱᱚ ᱫᱚ ᱱᱚᱣᱟ ᱠᱟᱱᱟ ᱡᱮ ᱡᱩᱫᱤ ᱨᱩᱢᱩᱜ ᱛᱮ, ᱵᱩᱞᱩᱜ ᱛᱮ, ᱰᱟᱸᱰᱚᱢ ᱛᱮ, ᱵᱟᱨᱚᱱ ᱛᱮ ᱟᱨ ᱰᱟᱹᱱ ᱯᱨᱚᱛᱷᱟ ᱠᱚ ᱠᱟᱹᱢᱤ ᱦᱚᱨᱟ ᱛᱮ ᱟᱵᱚᱣᱟᱜ ᱵᱮᱥᱚᱜ ᱦᱩᱭᱩᱜ ᱫᱟᱲᱮᱭᱟᱜ ᱠᱷᱟᱱ, ᱱᱤᱛ ᱦᱟᱹᱵᱤᱡ ᱪᱮᱫᱟᱜ ᱦᱤᱥᱟᱹ ᱥᱩᱭᱟᱹ ᱵᱟᱭ ᱪᱟᱵᱟ ᱞᱮᱱᱟ? ᱟᱨ ᱱᱤᱛ ᱦᱟᱹᱵᱤᱡ ᱟᱵᱚ ᱟᱹᱛᱩ ᱟᱹᱛᱩ ᱨᱮ ᱪᱮᱫᱟᱜ ᱵᱟᱵᱚ ᱡᱩᱢᱤᱫ ᱞᱮᱱᱟ? ᱫᱚᱥᱟᱨ ᱯᱨᱚᱥᱱᱚ, ᱟᱵᱚ ᱥᱟᱱᱛᱟᱞ ᱟᱹᱰᱤ ᱢᱟᱨᱮ ᱦᱚᱲ ᱠᱟᱱᱟ ᱵᱚ, ᱡᱩᱜᱽ ᱡᱩᱜᱽ ᱠᱷᱚᱡ ᱵᱚ ᱵᱚᱸᱜᱟ ᱵᱩᱨᱩᱭᱮᱫᱼᱟ, ᱮᱱ ᱨᱮᱦᱚᱸ ᱪᱮᱫᱟᱜ ᱟᱵᱚᱣᱟᱜ ᱦᱩᱭᱩᱜ ᱠᱟᱱᱟ ᱟᱨ ᱮᱴᱟᱜ ᱠᱚᱣᱟᱜ ᱫᱚ ᱞᱩᱴ ᱵᱟᱭ ᱦᱩᱭᱩᱜ ᱠᱟᱱᱟ? ᱛᱮᱥᱟᱨ ᱯᱨᱚᱥᱱᱚ, ᱡᱩᱫᱤ ᱟᱵᱚᱣᱟᱜ ᱯᱚᱨᱚᱢᱯᱚᱨᱟ ᱧᱩᱛᱩᱢ ᱛᱮ ᱨᱩᱢᱩᱜ ᱟᱨ ᱵᱩᱞᱩᱜ ᱠᱚᱜᱮ ᱡᱤᱣᱤᱫ ᱵᱚ ᱫᱚᱦᱚᱭᱟ, ᱛᱚᱵᱮ ᱱᱤᱛ ᱟᱵᱚᱨᱤᱱ ᱚᱞᱚᱜ ᱯᱟᱲᱦᱟᱜ ᱜᱤᱫᱽᱨᱟᱹ ᱠᱚ ᱪᱮᱫᱟᱜ ᱨᱩᱢᱩᱜ ᱟᱨ ᱵᱩᱞᱩᱜ ᱵᱟᱵᱚ ᱪᱮᱫ ᱠᱚ ᱠᱟᱱᱟ? ᱪᱳᱣᱛᱷᱟ ᱯᱨᱚᱥᱱᱚ, ᱟᱵᱚᱣᱟᱜ ᱱᱤᱛ ᱥᱟᱨᱱᱟ ᱫᱷᱚᱨᱚᱢ ᱠᱳᱰ ᱪᱮᱫ ᱞᱮᱠᱟᱛᱮ ᱧᱟᱢᱚᱜᱼᱟ? 2021 ᱨᱮᱱᱟᱜ ᱡᱚᱱᱚᱜᱚᱬᱱᱟ ᱦᱩᱭᱩᱜᱼᱟ, ᱱᱚᱣᱟ ᱨᱮᱭᱟᱜ ᱩᱯᱟᱹᱭ ᱟᱨ ᱠᱟᱹᱢᱤ ᱦᱚᱨᱟ ᱞᱟᱹᱭ ᱫᱚᱨᱠᱟᱨ᱾ ᱯᱟᱸᱪᱣᱟ ᱯᱨᱚᱥᱱᱚᱭ ᱞᱟᱹᱭ ᱠᱮᱫᱟ ᱡᱮ ᱡᱷᱟᱲᱠᱷᱚᱸᱰ ᱨᱮ ᱟᱵᱚᱣᱟᱜ ᱥᱟᱱᱛᱟᱞᱤ ᱵᱷᱟᱥᱟ ᱨᱟᱡᱽ ᱵᱷᱟᱥᱟ ᱪᱮᱫᱟᱜ ᱵᱟᱭ ᱟᱸᱜᱚᱪᱚᱜ ᱠᱟᱱᱟ? ᱡᱮᱦᱮᱛᱩ ᱢᱩᱠᱷᱭᱚᱢᱚᱱᱛᱨᱤ, ᱨᱟᱡᱽᱡᱚᱯᱟᱞ ᱟᱨ ᱵᱤᱨᱳᱫᱷᱤ ᱫᱚᱞ ᱱᱮᱛᱟ ᱡᱮᱛᱮ ᱠᱚ ᱥᱟᱱᱛᱟᱞ ᱠᱟᱱᱟ ᱟᱨ ᱥᱟᱱᱛᱟᱞᱤ ᱯᱟᱹᱨᱥᱤ ᱫᱚ ᱚᱥᱴᱚᱢ ᱛᱟᱹᱞᱤᱠᱟ ᱨᱮ ᱚᱱᱛᱚᱨᱵᱷᱩᱠᱛᱚ ᱟᱠᱟᱱᱟ᱾ ᱯᱨᱚᱥᱱᱚ ᱱᱚᱢᱵᱚᱨ 6, ᱦᱟᱺᱰᱤ ᱯᱟᱹᱨᱣᱟᱹ, ᱪᱟᱠᱷᱱᱟ, ᱡᱤᱞ, ᱴᱟᱠᱟ ᱯᱩᱭᱥᱟᱹ ᱛᱮ ᱵᱷᱳᱴ ᱠᱤᱨᱤᱧ ᱟᱹᱠᱷᱨᱤᱧ ᱵᱮᱥᱟ ᱪᱮ ᱵᱟᱹᱲᱤᱡᱼᱟ? ᱯᱨᱚᱥᱱᱚ 7, ᱟᱵᱚᱣᱟᱜ ᱡᱟᱦᱟᱸ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ, ᱚᱱᱟ ᱫᱚ ᱱᱤᱛ ᱦᱟᱹᱵᱤᱡ ᱵᱚᱝᱥᱚ ᱯᱚᱨᱚᱢᱯᱚᱨᱟᱜᱚᱛ ᱜᱮ ᱢᱮᱱᱟᱜᱼᱟ᱾ ᱟᱫᱚ ᱚᱱᱟᱨᱮ ᱡᱩᱫᱤ ᱡᱚᱱᱚᱛᱟᱱᱛᱨᱤᱠ ᱵᱷᱟᱵᱽᱛᱮ ᱟᱛᱳ ᱨᱮᱱ ᱥᱟᱱᱟᱢ ᱠᱚᱲᱟ ᱠᱩᱲᱤ ᱢᱤᱫ ᱠᱟᱛᱮ ᱯᱨᱚᱛᱮᱠ 1 ᱥᱟᱞ ᱞᱟᱹᱜᱤᱫ ᱢᱟᱹᱡᱷᱤ ᱵᱟᱵᱟ, ᱡᱚᱜᱽ ᱢᱟᱹᱡᱷᱤ, ᱱᱟᱭᱠᱮ ᱠᱚ ᱵᱟᱪᱷᱟᱣ ᱠᱚᱣᱟ, ᱱᱚᱣᱟᱛᱮ ᱥᱚᱢᱟᱡᱽ ᱨᱮᱭᱟᱜ ᱵᱷᱟᱹᱞᱟᱹᱭ ᱦᱩᱭᱩᱜᱼᱟ ᱪᱮ ᱵᱟᱝᱜᱮ? ᱯᱨᱚᱥᱱᱚ 8, ᱥᱟᱱᱛᱟᱞ ᱢᱟᱦᱤᱞᱟ ᱠᱚ ᱡᱟᱦᱮᱨ ᱛᱷᱟᱱ, ᱢᱟᱹᱡᱷᱤ ᱛᱷᱟᱱ ᱟᱨ ᱫᱚᱨᱵᱟᱨ ᱨᱮᱵᱚ ᱥᱟᱢᱤᱞ ᱞᱮᱠᱚ ᱠᱷᱟᱱ ᱱᱮᱭᱟᱭ ᱦᱩᱭᱩᱜᱼᱟ ᱪᱮ ᱚᱱᱱᱭᱟᱭ ᱦᱩᱭᱩᱜᱼᱟ? ᱯᱨᱚᱥᱱᱚ 9, ᱥᱟᱱᱛᱟᱞ ᱥᱚᱢᱟᱡᱽ ᱨᱮ ᱥᱟᱢᱟᱡᱤᱠ, ᱥᱟᱝᱥᱠᱨᱤᱛᱤᱠ, ᱫᱷᱟᱨᱢᱤᱠ ᱠᱨᱤᱭᱟᱠᱟᱞᱟᱯ ᱨᱮ ᱦᱟᱺᱰᱤ ᱯᱟᱹᱨᱣᱟᱹ ᱪᱚᱰᱚᱨ ᱱᱤᱛ ᱦᱟᱹᱵᱤᱡ ᱪᱟᱞᱟᱜ ᱠᱟᱱ ᱜᱮᱭᱟ᱾ ᱟᱫᱚ ᱚᱱᱟ ᱵᱚᱫᱚᱞ ᱛᱮ ᱡᱩᱫᱤ ᱵᱮᱨᱮᱞ ᱫᱟᱜ ᱵᱚ ᱵᱮᱵᱷᱟᱨᱟ, ᱚᱱᱟᱛᱮ ᱟᱵᱚᱣᱟᱜ ᱥᱚᱢᱟᱡᱽ ᱵᱮᱨᱵᱟᱫᱚᱜᱼᱟ ᱪᱮ ᱵᱟᱭ ᱵᱮᱨᱵᱟᱫᱚᱜᱼᱟ? ᱯᱨᱚᱥᱱᱚ ᱱᱚᱢᱵᱚᱨ 10, ᱟᱛᱳ ᱛᱟᱞᱟᱨᱮ ᱡᱩᱢᱤᱫᱚᱜ ᱞᱟᱹᱜᱤᱫ ᱡᱩᱢᱤᱫ ᱛᱷᱟᱱ ᱵᱮᱱᱟᱣ ᱠᱟᱛᱮ ᱥᱟᱯᱛᱟᱦᱤᱠ ᱟᱛᱳ ᱫᱩᱲᱩᱵ ᱟᱨ ᱡᱩᱢᱤᱫ ᱵᱟᱠᱷᱮᱬ ᱦᱩᱭ ᱞᱮᱱᱠᱷᱟᱱ ᱵᱮᱥᱚᱜᱚᱜᱼᱟ ᱪᱮ ᱵᱟᱹᱲᱤᱡᱚᱜᱼᱟ? ᱛᱚ ᱱᱚᱣᱟ ᱯᱨᱚᱥᱱᱚ ᱠᱚ ᱛᱮᱦᱮᱧ ᱟᱯᱮ ᱴᱷᱮᱱ ᱤᱧᱟᱹᱜ ᱞᱟᱹᱭ ᱨᱮᱭᱟᱜ ᱩᱫᱽᱫᱮᱥᱥᱚ ᱫᱚ, ᱟᱵᱚᱣᱟᱜ ᱥᱚᱢᱟᱡᱽ ᱨᱮ ᱱᱤᱛ ᱱᱚᱣᱟ ᱯᱨᱚᱥᱱᱚ ᱠᱚ ᱪᱮᱛᱟᱱ ᱨᱮ ᱵᱤᱪᱟᱹᱨ ᱦᱩᱭᱩᱜ ᱫᱚᱨᱠᱟᱨ᱾ ᱟᱨ ᱡᱩᱫᱤ ᱵᱟᱵᱚ ᱵᱤᱪᱟᱹᱨᱟ, ᱱᱤᱛ ᱦᱚᱸᱵᱚ ᱜᱟᱞᱢᱟᱨᱟᱣᱟ ᱡᱮ ᱟᱵᱚ ᱫᱚ ᱥᱮᱫᱟᱭ ᱠᱷᱚᱡ ᱱᱚᱝᱠᱟ ᱜᱮ, ᱟᱨ ᱟᱵᱚ ᱫᱚ ᱥᱮᱫᱟᱭ ᱠᱷᱚᱡ ᱱᱚᱱ ᱯᱚᱞᱤᱴᱤᱠᱟᱞ ᱜᱮ, ᱥᱚᱢᱟᱡᱽ ᱨᱮ ᱨᱟᱡᱽᱱᱤᱛᱤᱠ ᱵᱟᱵᱚ ᱜᱟᱞᱢᱟᱨᱟᱣᱟ, ᱤᱱᱟᱹ ᱠᱷᱟᱱ ᱡᱟᱭᱡᱩᱜᱽ ᱪᱟᱯᱚ ᱡᱩᱲᱩ ᱨᱮᱜᱮ ᱵᱚ ᱛᱟᱦᱮᱱᱟ᱾ ᱥᱮᱫᱟᱭ ᱠᱷᱚᱡ ᱱᱚᱝᱠᱟ ᱜᱮ ᱪᱮᱛᱟᱱ ᱨᱮ ᱤᱧ ᱢᱤᱫ ᱵᱟᱨ ᱠᱟᱛᱷᱟᱧ ᱞᱟᱹᱭᱟ ᱟᱨ ᱤᱧᱟᱹᱜ ᱠᱟᱛᱷᱟ ᱛᱮᱦᱮᱧ ᱫᱚᱧ ᱢᱩᱪᱟᱹᱫᱟ᱾ ᱚᱱᱟ ᱫᱚ ᱱᱚᱣᱟ, ᱟᱵᱚᱨᱮᱱ ᱟᱹᱰᱤ ᱜᱟᱱ ᱟᱹᱭᱩᱨᱤᱭᱟᱹ, ᱠᱷᱟᱥ ᱠᱟᱨ ᱡᱟᱦᱟᱸᱭ JMM party ᱥᱟᱞᱟᱜ ᱠᱚ ᱦᱟᱹᱢᱵᱩᱫ ᱟᱠᱟᱱᱟ, ᱩᱱᱠᱩᱣᱟᱜ ᱢᱮᱱ ᱫᱚ, ᱡᱩᱫᱤ ᱥᱮᱫᱟᱭᱟᱜ ᱟᱹᱨᱤᱪᱟᱹᱞᱤ ᱵᱚ ᱵᱚᱫᱚᱞᱟ, ᱤᱱᱟᱹᱠᱷᱟᱱ ᱦᱟᱯᱲᱟᱢ ᱠᱚᱠᱚ ᱟᱹᱲᱤᱥᱚᱜᱼᱟ ᱟᱨ ᱟᱵᱚᱣᱟᱜ ᱥᱚᱢᱟᱡᱽ ᱪᱟᱵᱟᱜᱼᱟ᱾ ᱢᱮᱱᱠᱷᱟᱱ ᱟᱯᱮ ᱱᱤᱛ ᱵᱤᱪᱟᱹᱨ ᱯᱮ ᱡᱮ ᱟᱵᱚᱨᱮᱱ ᱦᱟᱯᱲᱟᱢ ᱠᱚᱫᱚ ᱟᱵᱚ ᱚᱞᱚᱜ ᱯᱟᱲᱦᱟᱜ ᱫᱚ ᱵᱟᱠᱚ ᱢᱮᱛᱟᱫ ᱵᱚᱱ ᱛᱟᱦᱮᱸᱫ, ᱟᱠᱚ ᱦᱚᱸ ᱵᱟᱠᱚ ᱚᱞ ᱯᱟᱲᱦᱟᱣ ᱞᱮᱱᱟ, ᱞᱮᱠᱤᱱ ᱱᱤᱛ ᱥᱟᱱᱟᱢ ᱦᱚᱲ ᱵᱚ ᱚᱞᱚᱜ ᱯᱟᱲᱦᱟᱜ ᱠᱟᱱᱟ᱾ ᱟᱵᱚᱨᱮᱱ ᱦᱟᱯᱲᱟᱢ ᱫᱚ ᱵᱟᱠᱚ ᱞᱟᱹᱭ ᱞᱟᱜᱼᱟ ᱡᱮ ᱯᱟᱠᱟ ᱚᱲᱟᱜ ᱵᱮᱱᱟᱣ ᱯᱮ, ᱱᱤᱛ ᱟᱵᱚ ᱥᱟᱸᱜᱮ ᱦᱚᱲ ᱯᱟᱠᱟ ᱚᱲᱟᱜ ᱵᱚ ᱵᱮᱱᱟᱣᱮᱫᱼᱟ᱾ ᱟᱵᱚᱨᱮᱱ ᱦᱟᱯᱲᱟᱢ ᱫᱚ ᱵᱟᱠᱚ ᱞᱟᱹᱭ ᱞᱟᱜᱼᱟ ᱡᱮ ᱱᱚᱠᱨᱤ ᱯᱮ, ᱱᱤᱛ ᱟᱵᱚᱨᱮᱱ ᱚᱞ ᱯᱟᱲᱦᱟᱣ ᱦᱚᱲ ᱠᱚ ᱱᱚᱠᱨᱤ ᱠᱟᱱᱟ᱾ ᱟᱵᱚᱨᱮᱱ ᱦᱟᱯᱲᱟᱢ ᱫᱚ ᱵᱟᱠᱚ ᱞᱟᱹᱭ ᱞᱟᱜᱼᱟ ᱡᱮ ᱟᱯᱮ ᱦᱟᱥᱯᱟᱛᱟᱞ ᱟᱨ ᱰᱟᱠᱛᱚᱨ ᱴᱷᱮᱱ ᱥᱮᱱᱚᱜ ᱯᱮ ᱟᱨ ᱨᱟᱱᱚᱜ ᱯᱮ, ᱱᱤᱛ ᱫᱚᱵᱚ ᱥᱮᱱᱚᱜ ᱠᱟᱱᱟ ᱟᱨ ᱵᱚ ᱨᱟᱱᱚᱜ ᱠᱟᱱᱟ᱾ ᱟᱵᱚᱨᱮᱱ ᱦᱟᱯᱲᱟᱢ ᱫᱚ ᱵᱟᱠᱚ ᱞᱟᱹᱭ ᱞᱟᱜᱼᱟ ᱨᱮᱞ ᱜᱟᱹᱰᱤ ᱪᱮ ᱩᱰᱟᱹᱜ ᱜᱟᱹᱰᱤ ᱨᱮ ᱫᱮᱡᱚᱜ ᱯᱮ, ᱱᱤᱛ ᱫᱚᱵᱚ ᱫᱮᱡᱚᱜ ᱠᱟᱱᱟ᱾ ᱟᱵᱚᱨᱮᱱ ᱦᱟᱯᱲᱟᱢ ᱫᱚ ᱚᱱᱠᱟ ᱜᱮ ᱯᱮᱱᱴ ᱯᱟᱛᱞᱩᱝ ᱦᱚᱨᱚᱜ ᱫᱚ ᱵᱟᱠᱚ ᱞᱟᱹᱭ ᱞᱟᱜᱼᱟ, ᱟᱠᱚ ᱦᱚᱸ ᱵᱟᱠᱚ ᱦᱚᱨᱚᱜ ᱞᱟᱜᱼᱟ, ᱱᱤᱛ ᱫᱚᱵᱚ ᱦᱚᱨᱚᱜᱮᱜᱼᱟ᱾ ᱛᱚ ᱤᱧᱟᱹᱜ ᱢᱮᱱ ᱨᱮᱭᱟᱜ, ᱥᱚᱢᱚᱭ ᱥᱟᱞᱟᱜ ᱡᱮᱛᱮ ᱦᱚᱲ ᱵᱚᱫᱚᱞᱚᱜ ᱛᱮᱜᱮ ᱦᱩᱭᱩᱜᱼᱟ᱾ ᱟᱫᱚ ᱟᱵᱚ ᱛᱟᱞᱟᱨᱮ ᱛᱤᱱᱟᱹᱜ ᱜᱟᱱ ᱦᱚᱲ ᱱᱤᱛ ᱦᱚᱸ ᱥᱮᱫᱟᱭ ᱥᱮᱫᱟᱭ ᱢᱮᱱ ᱠᱟᱛᱮ ᱟᱵᱚ ᱜᱩᱡᱩᱜ ᱦᱚᱨ ᱥᱮᱫ ᱠᱚ ᱰᱷᱟᱠᱟᱭᱮᱫ ᱠᱚᱣᱟ ᱟᱨ ᱞᱟᱦᱟᱜ ᱨᱮᱭᱟᱜ ᱦᱚᱨ ᱨᱮ ᱡᱟᱸᱜᱮ ᱫᱟᱨᱟᱢ ᱠᱚ ᱛᱤᱸᱜᱩᱭᱮᱫᱼᱟ᱾ ᱟᱫᱚ ᱢᱟ, ᱛᱮᱦᱮᱧᱟᱜ ᱱᱚᱣᱟ ᱡᱩᱢ ᱢᱤᱴᱤᱝ ᱨᱮ ᱟᱯᱮ ᱥᱟᱱᱟᱢ ᱠᱚ ᱞᱟᱹᱜᱤᱫ ᱱᱚᱣᱟ ᱠᱚᱜᱮ ᱤᱧᱟᱹᱜ ᱥᱟᱸᱫᱮᱥ᱾ ᱢᱟ ᱥᱟᱱᱟᱢ ᱠᱚ ᱟᱨ ᱢᱤᱫ ᱫᱷᱟᱣ ᱫᱩᱞᱟᱹᱲ ᱡᱚᱦᱟᱨ ᱟᱨ ᱥᱣᱟᱜᱚᱛ᱾